ᱦᱚᱨ ᱨᱮ ᱥᱩᱠᱨᱤ ᱡᱤᱞ ᱧᱮᱞ ᱧᱟᱢ ᱠᱮᱜᱼᱟ ᱞᱤᱧ, ᱟᱫᱚ ᱵᱷᱟᱹᱵᱤ ᱠᱮᱜᱼᱟ ᱞᱤᱧ ᱤᱫᱤ ᱛᱟᱨᱟᱭᱟᱞᱤᱧ᱾ ᱜᱮᱫ ᱢᱮᱥᱮ ᱢᱤᱫᱴᱮᱱ᱾ ᱟᱹᱰᱤ ᱪᱮᱦᱨᱟ ᱥᱚ ᱦᱮᱡ ᱮᱱᱟ ᱛᱚ, ᱟᱫᱚ ᱫᱟᱹᱲ ᱦᱮᱡ ᱮᱱᱟᱹᱧ᱾ ᱤᱥ᱾ ᱛᱚ ᱯᱮᱲᱟ ᱚᱲᱟᱜ ᱠᱚ ᱦᱤᱨᱤ ᱦᱩᱭ ᱪᱟᱵᱟ ᱠᱮᱜᱼᱟ ᱞᱮ, ᱱᱤᱛᱚᱜ ᱫᱚ ᱨᱩᱣᱟᱹᱲ ᱠᱟᱱᱟᱞᱮ ᱱᱟᱦᱟᱜ᱾ ᱟᱨ ᱱᱚᱜᱼᱚᱭ ᱜᱟᱹᱰᱤ ᱪᱟᱹᱞᱩ ᱠᱟᱜᱼᱟᱭ ᱰᱨᱟᱭᱵᱷᱟᱨ, ᱛᱟᱞᱟᱨᱮ ᱱᱚᱜᱼᱚᱭ ᱢᱟᱹᱭ ᱵᱤᱴᱤ ᱛᱟᱞᱮ᱾ ᱟᱨ ᱱᱤᱛᱚᱜ ᱥᱮᱱ ᱦᱩᱭᱩᱜ ᱠᱟᱱᱟ ᱱᱚᱝᱠᱟ ᱚᱲᱟᱜ ᱨᱮᱜᱮ, ᱱᱤᱛᱚᱜ ᱥᱮᱱᱚᱜ ᱟᱞᱮ ᱱᱟᱦᱟᱜ ᱫᱟᱫᱟ ᱛᱟᱠᱚ ᱚᱲᱟᱜ ᱜᱮ ᱱᱤᱛᱚᱜ ᱫᱚ᱾ ᱛᱟᱨᱯᱚᱨᱮ ᱡᱚᱢ ᱵᱟᱲᱟ ᱠᱟᱛᱮ ᱛᱟᱨᱯᱚᱨ ᱟᱹᱞᱤᱧ ᱫᱚ ᱟᱹᱛᱩ ᱛᱮ ᱥᱮᱱᱚᱜ ᱟᱹᱞᱤᱧ᱾ ᱪᱚᱞᱚ, ᱟᱭᱩ, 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 ᱵᱟᱵᱟ, ᱯᱩᱨᱟᱹ ᱢᱟᱫ ᱫᱟᱨᱮ ᱵᱷᱚᱨᱛᱤ, ᱢᱟᱱᱮ ᱱᱚᱰᱮ᱾ ᱦᱳᱭ, ᱚᱱᱟ ᱦᱚᱨ ᱮᱢᱚᱱ ᱧᱮᱞᱚᱜ ᱠᱟᱱᱟ, ᱧᱮᱞ ᱛᱟᱵᱚᱱ ᱯᱮ ᱯᱩᱨᱟᱹ᱾ ᱵᱟᱯᱨᱮ᱾ ᱣᱟᱣ᱾ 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 ᱚᱱᱟ ᱠᱟᱱᱟ ᱜᱩᱯᱟ ᱨᱮ ᱵᱚᱞᱚᱱ ᱠᱟᱱᱟ ᱵᱚᱱ᱾ ᱵᱷᱤᱰᱤᱭᱳ ᱨᱮ ᱚᱱᱠᱟ ᱧᱮᱞᱚᱜ ᱠᱟᱱᱟ᱾ ᱦᱚᱨ ᱨᱮ ᱥᱩᱠᱨᱤ ᱡᱤᱞ ᱧᱮᱞ ᱧᱟᱢ ᱠᱮᱜᱼᱟ ᱞᱤᱧ᱾ ᱟᱫᱚ ᱵᱷᱟᱹᱵᱤ ᱠᱮᱜᱼᱟ ᱞᱤᱧ ᱤᱫᱤ ᱛᱟᱨᱟᱭᱟᱞᱤᱧ, ᱫᱟᱫᱟ ᱦᱚᱸ ᱠᱩᱞᱤ ᱠᱮᱫᱮᱭᱟᱞᱤᱧ, ᱩᱱᱤ ᱦᱚᱸ ᱞᱟᱹᱭ ᱠᱮᱜᱼᱟ ᱡᱚᱢᱟᱭ᱾ ᱛᱚ ᱟᱫᱚ ᱵᱷᱟᱹᱵᱤᱭᱮᱜᱼᱟ ᱞᱤᱧ ᱤᱫᱤ ᱛᱟᱨᱟᱭᱟᱞᱤᱧ᱾ ᱦᱟᱛᱟᱣ ᱢᱮ᱾ ᱦᱳᱭ, ᱟᱫᱚ ᱚᱦᱚ᱾ ᱢᱤᱫᱴᱟᱝ ᱨᱮ 500 ᱯᱮᱠᱤᱝ ᱵᱤᱱ ᱟᱨ ᱢᱤᱫᱴᱟᱝ ᱨᱮ 300 ᱯᱮᱠᱤᱝ ᱵᱤᱱ᱾ ᱵᱟᱨᱭᱟ ᱦᱟᱞᱠᱟ ᱦᱟᱞᱠᱟ᱾ 300 ᱵᱟᱨ᱾ ᱡᱤᱞ, ᱡᱤᱞ᱾ ᱢᱟᱱᱮ ᱢᱮᱥᱟ ᱢᱮᱥᱤ ᱴᱟᱭᱤᱯ ᱠᱟᱛᱮ᱾ ᱪᱚᱨᱵᱤ, ᱪᱚᱨᱵᱤ ᱫᱚ᱾ ᱦᱮᱸ, ᱚᱱᱟ ᱜᱮᱫ ᱢᱮᱥᱮ ᱢᱤᱫᱴᱮᱱ᱾ ᱴᱷᱤᱠ ᱜᱮᱭᱟ᱾ ᱴᱷᱤᱠ ᱜᱮᱭᱟ᱾ କେତେଲା ଭାଇ? ହ୍ୟାଲୋ। ରୁଦ୍ର ପାଇଁ ନେବୁ? ଦୁଇଟା ଦେଇଦିଅ। ଡ୍ୟୁଟିରେ ନା କ'ଣ? ᱟᱞᱮ ᱪᱟᱵᱤ ᱮᱢᱟᱢ ᱠᱟᱱᱟ᱾ ᱴᱟᱴᱟ᱾ ᱱᱮ ᱱᱚᱣᱟ ᱥᱟᱢᱟᱭ ᱢᱮᱥᱮ ᱠᱟᱹᱴᱤᱡ ᱫᱟᱜ ᱴᱟᱜ᱾ ᱦᱟᱯᱮ, ᱦᱟᱯᱮ, ᱫᱩᱲᱩᱵ ᱢᱮ᱾ ᱴᱟᱴᱟ᱾ ᱯᱷᱟᱭᱱᱟᱞᱤ, ᱱᱤᱛᱚᱜ ᱫᱚ ᱛᱟᱞᱟ ᱦᱚᱨ ᱨᱮ ᱢᱮᱱᱟᱜ ᱞᱤᱧᱟ ᱟᱨ ᱫᱟᱫᱟ ᱛᱟᱹᱠᱤᱱ ᱴᱷᱮᱱ ᱠᱷᱚᱱ ᱱᱤᱛᱚᱜ ᱜᱮ ᱨᱩᱣᱟᱹᱲ ᱠᱟᱱᱟᱞᱤᱧ᱾ ᱟᱨ ᱱᱩᱭ ᱫᱚ ᱠᱟᱹᱴᱤᱡ ᱪᱩᱞᱩᱝ ᱫᱟᱜ ᱠᱚ ᱧᱩ ᱵᱟᱲᱟᱭᱮᱫᱼᱟᱭ᱾ ᱮᱠᱪᱩᱭᱮᱞᱤ ᱞᱟᱸᱜᱟᱭᱮᱱᱟᱭ, ᱫᱩᱲᱩᱵ ᱫᱩᱲᱩᱵ ᱛᱮ ᱞᱟᱸᱜᱟᱜ ᱠᱟᱱᱟᱭ᱾ ᱪᱟᱹᱞᱩ ᱫᱚ ᱤᱧ ᱪᱟᱹᱞᱩᱭᱟᱹᱧ, ᱠᱤᱱᱛᱩ ᱞᱟᱸᱜᱟ ᱫᱚ ᱩᱱᱤ ᱞᱟᱸᱜᱟᱜ ᱠᱟᱱᱟᱭ᱾ ᱟᱫᱚ ᱢᱟᱱᱮ ᱟᱹᱰᱤ ᱜᱟᱱ ᱞᱚᱜᱚᱱ ᱜᱮ ᱥᱮᱱᱚᱜ ᱠᱟᱱᱟᱞᱤᱧ ᱱᱟᱦᱟᱜ, ᱠᱟᱨᱚᱱ ᱥᱮᱱ ᱠᱟᱛᱮ ᱠᱤᱪᱷᱩ ᱵᱷᱤᱰᱤᱭᱳ ᱥᱩᱴ ᱨᱮᱱᱟᱜ ᱯᱞᱟᱱ ᱢᱮᱱᱟᱜᱼᱟ᱾ ᱡᱩᱫᱤ ᱜᱟᱱᱚᱜ ᱠᱟᱱᱟ, ᱚᱱᱟ ᱠᱚ ᱵᱷᱤᱰᱤᱭᱳ ᱟᱹᱞᱤᱧ ᱱᱟᱦᱟᱜ᱾ ᱟᱨ ᱢᱤᱫᱴᱮᱱ ᱦᱮᱱᱟᱝ ᱡᱤᱞ ᱠᱚ ᱠᱤᱨᱤᱧ ᱞᱮᱫ ᱞᱤᱧ, ᱧᱮᱞ ᱞᱮᱜᱼᱟ ᱯᱮ, ᱛᱚ ᱚᱱᱟ ᱡᱤᱞ ᱠᱚ ᱦᱚᱸᱰᱟᱜ ᱠᱟᱛᱮ ᱤᱫᱤ ᱵᱟᱲᱟᱭᱮᱫᱼᱟ ᱞᱤᱧ, ᱛᱚ ᱨᱟᱥᱛᱟ ᱨᱮ ᱛᱟᱦᱮᱸ ᱞᱮᱱᱠᱷᱟᱱ ᱠᱷᱟᱨᱟᱯᱚᱜᱼᱟ ᱥᱮ ᱪᱮᱫ᱾ ᱚᱱᱟ ᱞᱚᱜᱚᱱ ᱞᱚᱜᱚᱱ ᱤᱫᱤ ᱠᱟᱛᱮ ᱯᱷᱨᱤᱡᱽ ᱨᱮ ᱥᱟᱢᱵᱟᱣ ᱦᱩᱭᱩᱜᱼᱟ, ᱚᱱᱟ ᱠᱷᱟᱹᱛᱤᱨ ᱛᱮ ᱞᱚᱜᱚᱱ ᱨᱮ ᱢᱮᱱᱟᱜ ᱞᱤᱧᱟ᱾ ᱟᱫᱚ ᱟᱹᱛᱩ ᱨᱮ ᱥᱮᱱ ᱯᱚᱨᱮ ᱠᱟᱹᱴᱤᱡ ᱨᱟᱪᱟ ᱯᱷᱟᱪᱟ ᱡᱚᱜ ᱵᱟᱲᱟ ᱠᱟᱛᱮ ᱛᱟᱨᱯᱚᱨᱮ ᱥᱮᱱᱚᱜ ᱟᱹᱞᱤᱧ ᱱᱟᱦᱟᱜ ᱵᱤᱨ ᱥᱮᱱ ᱵᱷᱤᱰᱤᱭᱳ ᱥᱩᱴ ᱞᱟᱹᱜᱤᱫ᱾ ᱛᱟᱨᱯᱚᱨᱮ ᱟᱵᱟᱨ ᱫᱮᱠᱷᱟ ᱯᱮᱭᱟᱹᱧ ᱱᱟᱦᱟᱜ᱾ ᱛᱚ ᱪᱚᱞᱚ ᱮᱠᱵᱟᱨᱮ ᱚᱲᱟᱜ ᱨᱮ ᱥᱮᱴᱮᱨ ᱠᱟᱛᱮ ᱛᱟᱨᱯᱚᱨ ᱟᱵᱟᱨ ᱟᱯᱮ ᱥᱟᱞᱟᱜ ᱨᱚᱯᱚᱲ ᱠᱟᱱᱟ᱾ ᱛᱚ ᱯᱷᱟᱭᱱᱟᱞᱤ ᱨᱩᱢ ᱛᱮ ᱥᱮᱴᱮᱨ ᱦᱩᱭ ᱵᱟᱲᱟ ᱠᱟᱛᱮ, ᱯᱷᱨᱮᱥ ᱵᱟᱲᱟ ᱠᱟᱛᱮ, ᱟᱵᱟᱨ ᱨᱮᱰᱤ ᱵᱟᱲᱟ ᱠᱟᱛᱮ ᱟᱵᱟᱨ ᱦᱮᱡ ᱠᱟᱱᱟᱞᱤᱧ ᱵᱤᱨ ᱥᱮᱱ᱾ ᱛᱚ ᱱᱚᱜᱼᱚᱭ ᱚᱱᱟ ᱵᱤᱨ, ᱦᱚᱞᱟ ᱚᱠᱟᱨᱮ ᱡᱮ ᱦᱮᱡ ᱞᱮᱱ ᱛᱟᱦᱮᱱ ᱚᱸᱰᱮ ᱜᱮ᱾ ᱟᱨ ᱱᱚᱜᱼᱚᱭ ᱥᱳᱱᱟ ᱱᱤᱛᱚᱜ ᱠᱮᱢᱮᱨᱟ ᱠᱟᱹᱴᱤᱡ ᱥᱮᱴᱤᱝ ᱮᱫᱟᱭ᱾ ᱟᱨ ᱛᱮᱦᱮᱧᱟᱜ ᱞᱳᱠᱮᱥᱚᱱ ᱫᱚ ᱚᱸᱰᱮ, ᱚᱱᱟ ᱡᱮ ᱞᱚᱥᱚᱫ ᱧᱮᱞᱚᱜ ᱠᱟᱱᱟ, ᱚᱱᱟ ᱞᱚᱥᱚᱫ ᱨᱮ᱾ ᱦᱚᱭᱛᱳ ᱱᱚᱣᱟ ᱨᱮᱱᱟᱜ ᱥᱚᱴᱥ ᱞᱟᱦᱟ ᱨᱮᱜᱮ ᱦᱚᱭᱛᱳ ᱧᱟᱢᱟᱯᱮ, ᱚᱠᱟᱴᱟᱜ ᱞᱤᱧ ᱯᱞᱮᱱᱤᱝ ᱮᱫᱟ ᱞᱤᱧ, ᱵᱟᱹᱞᱤᱧ ᱵᱟᱰᱟᱭᱟ ᱞᱤᱧ ᱮᱠᱷᱚᱱᱳ ᱯᱚᱨᱡᱚᱱᱛᱚ ᱡᱮ ᱚᱱᱟ ᱜᱟᱱᱚᱜᱼᱟ ᱥᱮ ᱵᱟᱝᱟ᱾ ᱠᱟᱹᱴᱤᱡ ᱞᱚᱥᱚᱫ ᱨᱮ᱾ ᱦᱳᱭ, ᱠᱤᱪᱷᱩ ᱱᱟᱣᱟ ᱜᱮ ᱮᱠᱥᱯᱮᱨᱤᱢᱮᱱᱴ ᱪᱟᱹᱞᱩᱜ ᱠᱟᱱᱟ, ᱫᱮᱠᱷᱟ ᱡᱟᱠ ᱪᱮᱫ ᱦᱩᱭᱩᱜ ᱠᱟᱱᱟ᱾ ᱟᱨ ᱮᱢᱱᱤ ᱛᱚ ᱞᱮᱴ ᱪᱟᱵᱟ ᱠᱟᱱᱟᱞᱤᱧ, ᱟᱨ ᱥᱩᱨᱡᱚ ᱰᱩᱵᱩᱡ ᱰᱩᱵᱩᱡ ᱞᱟᱹᱜᱤᱫ᱾ ᱪᱟᱸᱫ, ᱪᱮᱫ? ᱥᱩᱨᱡᱚ᱾ ᱥᱤᱧ ᱪᱟᱸᱫᱚ ᱱᱟ? ᱪᱮᱫ ᱞᱟᱹᱭ ᱜᱮᱭᱟ ᱠᱚ? ᱦᱳᱭ, ᱥᱤᱧ ᱪᱟᱸᱫᱚ᱾ ᱦᱳᱭ, ᱛᱚ ᱚᱱᱟ ᱠᱷᱟᱹᱛᱤᱨ ᱞᱚᱜᱚᱱ ᱨᱮ ᱢᱮᱱᱟᱜ ᱞᱤᱧᱟ᱾ ᱛᱚ ᱯᱩᱨᱟᱹᱯᱩᱨᱤ ᱢᱟ ᱵᱟᱹᱞᱤᱧ ᱫᱮᱠᱷᱟᱭᱟ ᱞᱤᱧ, ᱫᱮᱠᱷᱟ ᱞᱮᱠᱷᱟᱱ ᱢᱟ ᱥᱟᱥᱯᱮᱱᱥ ᱵᱟᱝ ᱛᱟᱦᱮᱱᱟ᱾ ᱟᱨ ᱱᱚᱣᱟ ᱞᱟᱦᱟ ᱨᱮᱜᱮ ᱥᱚᱴᱥ ᱫᱚ ᱧᱟᱢᱟ ᱯᱮ ᱱᱟᱦᱟᱜ, ᱟᱨ ᱡᱩᱫᱤ ᱦᱚᱸ ᱵᱟᱯᱮ ᱧᱟᱢᱟ, ᱱᱚᱣᱟ ᱨᱮᱱᱟᱜ ᱵᱷᱤᱰᱤᱭᱳ ᱯᱚᱨᱮ ᱦᱤᱡᱩᱜᱼᱟ ᱱᱟᱦᱟᱜ᱾ ᱛᱚ ᱟᱯᱮ ᱧᱮᱞ ᱛᱟᱵᱚᱱ ᱯᱮ, ᱵᱮᱥ ᱵᱩᱡᱷᱟᱹᱣ ᱞᱮᱠᱷᱟᱱ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱱᱟᱣᱟ ᱱᱟᱣᱟ ᱠᱤᱪᱷᱩ ᱴᱨᱟᱭ ᱫᱚᱨᱠᱟᱨ, ᱛᱚ ᱚᱱᱟ ᱠᱷᱟᱹᱛᱤᱨ ᱛᱮ ᱱᱤᱛᱚᱜ ᱞᱚᱥᱚᱫ ᱨᱮ ᱮᱱᱮᱡ ᱟᱹᱞᱤᱧ᱾ ᱛᱚ ᱪᱚᱞᱚ, ᱧᱮᱞ ᱛᱟᱵᱚᱱ ᱯᱮ᱾ ᱵᱷᱤᱰᱤᱭᱳ ᱠᱚ ᱥᱩᱴ ᱵᱟᱲᱟ ᱠᱟᱛᱮ ᱚᱲᱟᱜ ᱛᱮ ᱥᱮᱴᱮᱨ ᱦᱩᱭ ᱠᱟᱱᱟᱞᱤᱧ᱾ ᱟᱨ ᱱᱤᱛᱚᱜ ᱯᱟᱞᱟᱴᱚᱜ ᱟᱹᱧ ᱱᱟᱦᱟᱜ, ᱮᱱᱟᱝ ᱠᱷᱚᱱ ᱱᱚᱣᱟ ᱞᱩᱜᱽᱲᱤ ᱨᱮᱜᱮ ᱢᱮᱱᱟᱹᱧ, ᱯᱩᱨᱟᱹ ᱵᱟᱞᱵᱟᱞᱟ ᱪᱟᱵᱟ ᱟᱠᱟᱱᱟᱹᱧ᱾ ᱟᱨ ᱛᱟᱨᱯᱚᱨᱮ ᱠᱟᱹᱴᱤᱡ ᱥᱚᱸᱡᱚ ᱠᱚ ᱫᱷᱚᱨᱟ ᱦᱩᱭᱩᱜᱼᱟ ᱱᱟᱦᱟᱜ, ᱥᱚᱸᱡᱚ ᱠᱚ ᱫᱷᱚᱨᱟ ᱵᱟᱲᱟ ᱠᱟᱛᱮ ᱛᱟᱨᱯᱚᱨᱮ ᱪᱚᱸᱫᱟ ᱦᱩᱭᱩᱜ ᱛᱤᱧᱟᱹ᱾ ᱟᱨ ᱮᱱᱟᱝ ᱢᱟ ᱫᱮᱠᱷᱟ ᱟᱠᱟᱫ ᱯᱮᱭᱟᱹᱧ ᱡᱮ ᱥᱩᱠᱨᱤ ᱡᱤᱞ ᱟᱹᱜᱩ ᱞᱮᱭᱟᱹᱧ, ᱛᱚ ᱚᱱᱟᱜᱮ ᱪᱚᱸᱫᱟᱭᱟᱹᱧ ᱱᱟᱦᱟᱜ᱾ ᱛᱟᱨᱯᱚᱨᱮ ᱞᱚᱜᱚᱱ ᱞᱚᱜᱚᱱ ᱪᱚᱸᱫᱟᱭᱟᱹᱧ, ᱞᱚᱜᱚᱱ ᱞᱚᱜᱚᱱ ᱡᱚᱢ ᱠᱟᱛᱮ ᱡᱟᱹᱯᱤᱫ ᱦᱩᱭᱩᱜ ᱛᱟᱹᱞᱤᱧᱟ᱾ ᱜᱟᱯᱟ ᱥᱮᱛᱟᱜ ᱨᱮᱜᱮ ᱩᱰᱩᱠᱚᱜ ᱟᱹᱞᱤᱧ ᱱᱟᱦᱟᱜ ᱵᱟᱞᱮᱥᱚᱨ ᱞᱟᱹᱜᱤᱫ᱾ ᱟᱨ ᱥᱳᱱᱟ ᱫᱚ ᱠᱟᱴᱟ ᱠᱚ ᱟᱹᱨᱩᱵᱮᱜᱼᱟᱭ ᱱᱟᱦᱟᱜ, ᱡᱟᱸᱜᱟ ᱠᱚ ᱟᱹᱨᱩᱵᱮᱜᱼᱟᱭ᱾ ᱟᱨ ᱤᱧ ᱫᱚ ᱟᱹᱨᱩᱵ ᱫᱚ ᱦᱩᱭ ᱠᱟᱹᱱᱟᱹᱧ, ᱛᱟᱦᱚᱸ ᱠᱟᱹᱴᱤᱡ ᱪᱩᱞᱩᱝ ᱯᱷᱨᱮᱥᱚᱜ ᱟᱹᱧ ᱱᱟᱦᱟᱜ, ᱯᱷᱨᱮᱥ ᱠᱟᱛᱮ ᱠᱟᱹᱴᱤᱡ ᱪᱩᱞᱩᱝ ᱥᱚᱸᱡᱟ ᱠᱚ ᱞᱟᱜᱟ ᱞᱮᱜᱤᱧ, ᱛᱟᱨᱯᱚᱨᱮ ᱟᱵᱟᱨ ᱦᱤᱡᱩᱜ ᱠᱟᱱᱟᱞᱤᱧ᱾ ᱤᱧ ᱢᱟ ᱪᱮᱫ ᱪᱤᱠᱟᱹ ᱞᱟᱹᱭ, ᱤᱧ ᱢᱟ ᱫᱩᱲᱩᱵ ᱟᱠᱟᱱᱟᱹᱧ ᱟᱨ ᱱᱚᱜᱼᱚ ᱱᱚᱰᱮ ᱧᱮᱞ ᱫᱟᱲᱮᱭᱟᱜ ᱠᱟᱱᱟ ᱯᱮ, ᱤᱧ ᱫᱚ ᱤᱧᱟᱹᱜ ᱴᱤᱵᱷᱤ ᱱᱤᱭᱮ ᱫᱩᱲᱩᱵ ᱟᱠᱟᱱᱟᱹᱧ᱾ ᱟᱨ ᱦᱩᱴ ᱜᱮ ᱮᱠᱪᱩᱭᱮᱞᱤ ᱪᱚᱸᱫᱟ ᱚᱲᱟᱜ ᱠᱷᱚᱱ ᱠᱟᱹᱴᱤᱡ ᱪᱩᱞᱩᱝ ᱥᱚ ᱦᱮᱡ ᱮᱱᱟ᱾ ᱟᱨ ᱵᱟᱲᱟᱭ ᱟᱠᱟᱫ ᱯᱮ, ᱟᱹᱞᱤᱧ ᱢᱟ ᱥᱩᱠᱨᱤ ᱡᱤᱞ ᱟᱹᱜᱩ ᱞᱮᱫᱼᱟ ᱞᱤᱧ, ᱛᱚ ᱦᱩᱴ ᱜᱮ ᱥᱚ ᱦᱮᱡ ᱮᱱᱟ᱾ ᱤᱧ ᱞᱟᱹᱭ ᱦᱟᱯᱮ ᱠᱟᱹᱴᱤᱡ ᱪᱩᱞᱩᱝ, ᱪᱚᱞᱚ ᱟᱯᱮ ᱦᱚᱸ ᱠᱟᱹᱴᱤᱡ ᱪᱩᱞᱩᱝ ᱴᱩᱨ ᱟᱹᱜᱩ ᱯᱮᱧ, ᱫᱟᱬᱟ ᱟᱹᱜᱩ ᱦᱚᱪᱚ ᱯᱮᱧ, ᱡᱮ ᱪᱮᱫ ᱪᱚᱸᱫᱟ ᱟᱠᱟᱫ, ᱪᱮᱫ ᱞᱮᱠᱟ ᱪᱚᱸᱫᱟ ᱟᱠᱟᱫ᱾ ᱦᱮᱸ, ᱟᱹᱰᱤ ᱪᱮᱦᱨᱟ ᱥᱚ ᱦᱮᱡ ᱮᱱᱟ ᱛᱚ᱾ ᱟᱫᱚ ᱫᱟᱹᱲ ᱦᱮᱡ ᱮᱱᱟᱹᱧ᱾ ᱤᱥ᱾ ᱮᱠᱪᱩᱭᱮᱞᱤ ᱛᱮᱦᱮᱧ ᱠᱟᱹᱴᱤᱡ ᱪᱩᱞᱩᱝ ᱫᱮᱨᱤᱜ ᱠᱟᱱᱟ, ᱱᱚᱜᱼᱚ ᱱᱟ ᱠᱷᱟᱹᱛᱤᱨ ᱛᱮ ᱮᱱᱟᱝ ᱠᱷᱚᱱ ᱢᱮᱛᱟᱧ ᱠᱟᱱᱟ ᱡᱮ ᱮᱠᱪᱩᱭᱮᱞᱤ ᱯᱨᱮᱥᱟᱨ ᱠᱩᱠᱟᱨ ᱵᱟᱹᱪᱩᱜ᱾ ᱯᱨᱮᱥᱟᱨ ᱠᱩᱠᱟᱨ ᱵᱟᱹᱱᱩᱜᱼᱟ, ᱡᱟ ᱢᱚᱱᱮ ᱠᱟᱱᱟ ᱱᱚᱣᱟ ᱠᱟᱹᱴᱤᱡ ᱢᱟᱱᱮ ᱮᱠᱴᱩ ᱮᱡᱮᱰ ᱥᱩᱠᱨᱤ ᱛᱟᱦᱮᱸ ᱞᱮᱱᱟ, ᱵᱩᱰᱷᱤ ᱥᱩᱠᱨᱤ ᱦᱚᱭᱛᱳ ᱛᱟᱦᱮᱸ ᱞᱮᱱᱟ᱾ ᱵᱩᱰᱷᱤ ᱥᱩᱠᱨᱤ ᱵᱟ? ᱦᱮᱸ᱾ ᱟᱞᱮ ᱥᱚᱠᱛᱚ ᱜᱮ ᱱᱟᱦᱟᱜ ᱥᱤᱵᱤᱞ ᱫᱚ ᱵᱩᱰᱷᱤ ᱥᱩᱠᱨᱤ ᱠᱚᱫᱚ᱾ ᱤᱥᱤᱱ ᱛᱟᱦᱮᱱ ᱜᱮᱭᱟ ᱡᱟᱹᱥᱛᱤ᱾ ᱦᱳᱭ᱾ ᱪᱚᱞᱚ, ᱱᱤᱛᱚᱜ ᱠᱚᱥᱟ ᱪᱟᱹᱞᱩᱜ ᱠᱟᱱᱟ, ᱮᱠᱷᱚᱱᱳ ᱩᱛᱩ ᱵᱮᱱᱟᱣ ᱛᱮ ᱛᱟᱲᱟᱛᱟᱲᱤ ᱴᱟᱭᱤᱢ ᱞᱟᱜᱟᱜᱼᱟ᱾ ᱴᱷᱤᱠ ᱜᱮᱭᱟ, ᱤᱧ ᱫᱚ ᱛᱟᱺᱜᱤ ᱨᱮᱜᱮ ᱨᱮᱰᱤ ᱢᱮᱱᱟᱧᱟ᱾ ᱥᱯᱮᱥᱟᱞ, ᱛᱮᱦᱮᱧ ᱫᱚ ᱥᱯᱮᱥᱟᱞ ᱥᱩᱠᱨᱤ ᱡᱤᱞ ᱩᱛᱩ᱾ ᱡᱚᱠᱷᱚᱱ ᱵᱮᱱᱟᱣ ᱯᱚᱨᱮ ᱫᱮᱠᱷᱟ ᱯᱮ ᱱᱟ ᱪᱮᱠᱟ ᱵᱮᱱᱟᱣ ᱟᱠᱟᱱᱟ᱾ ᱛᱟᱨᱯᱚᱨ ᱥᱳᱱᱟ ᱡᱚᱢ ᱠᱟᱛᱮ ᱞᱟᱹᱭᱟᱭ ᱱᱟ ᱪᱮᱠᱟ ᱵᱮᱱᱟᱣ ᱟᱠᱟᱱᱟ᱾ ᱟᱫᱚ ᱯᱨᱮᱥᱟᱨ ᱠᱩᱠᱟᱨ ᱵᱟᱹᱪᱩᱜ ᱛᱚ ᱠᱟᱹᱴᱤᱡ ᱪᱩᱞᱩᱝ ᱦᱳᱭ, ᱮᱠᱪᱩᱭᱮᱞᱤ ᱤᱧ ᱢᱟ ᱥᱚᱨᱴᱠᱟᱴ ᱨᱮ ᱢᱟᱨᱟ ᱜᱤᱧ, ᱟᱨ ᱴᱮᱥᱴ ᱚᱱᱠᱟ ᱯᱷᱟᱨᱟᱠ ᱪᱮᱫ ᱦᱚᱸ ᱵᱟᱝ ᱵᱩᱡᱷᱟᱹᱜ ᱜᱤᱧ᱾ ᱯᱨᱮᱥᱟᱨ ᱠᱩᱠᱟᱨ ᱛᱟᱦᱮᱸ ᱞᱮᱠᱷᱟᱱ ᱯᱨᱮᱥᱟᱨ ᱠᱩᱠᱟᱨ ᱨᱮ ᱢᱟᱨᱟ ᱞᱮᱠᱷᱟᱱ ᱱᱤᱛ ᱤᱧᱟᱹᱜ ᱦᱩᱭ ᱠᱚᱜ ᱜᱮᱭᱟ᱾ ᱴᱷᱤᱠ ᱜᱮᱭᱟ, ᱴᱷᱤᱠ ᱜᱮᱭᱟ, ᱛᱟᱦᱞᱮ ᱚᱱᱟ ᱥᱚ ᱦᱮᱡ ᱮᱱᱟ ᱛᱚ, ᱦᱩᱴ ᱛᱮᱜᱮ ᱫᱟᱹᱲ ᱦᱮᱡ ᱮᱱᱟᱹᱧ ᱤᱧ ᱜᱮ᱾ ᱟᱪᱪᱷᱟ, ᱛᱚᱵᱮ ᱟᱢ ᱪᱚᱸᱫᱟ ᱦᱟᱛᱟᱲ ᱢᱮ᱾ ᱚᱞᱢᱳᱥᱴ ᱨᱮᱰᱤ, ᱯᱩᱨᱟᱹ ᱯᱩᱨᱟᱹ ᱡᱚᱢ ᱫᱩᱲᱩᱵ ᱩᱛᱟᱹᱨ ᱟᱠᱟᱱᱟᱹᱧ᱾ ᱟᱫᱚ ᱵᱟᱝ ᱵᱤᱞᱚᱢ ᱞᱤᱧ, ᱡᱮᱢᱛᱤ ᱢᱮᱛᱟ ᱠᱤᱫᱤᱧᱟᱭ ᱨᱮᱰᱤ ᱮᱱᱟ᱾ ᱟᱫᱚ ᱵᱟᱹᱞᱤᱧ ᱰᱮᱨᱤ ᱦᱚᱪᱚ, ᱢᱟᱱᱮ ᱵᱟᱝ ᱰᱮᱨᱤ ᱦᱚᱪᱚ ᱞᱤᱫᱤᱧᱟᱭ, ᱞᱟᱹᱭᱟᱭ, "ᱫᱩ, ᱟᱢ ᱫᱚ ᱡᱚᱢ ᱛᱟᱞᱟᱝ ᱢᱮ᱾" ᱩᱱᱤ ᱫᱚ ᱠᱟᱹᱴᱤᱡ ᱪᱩᱞᱩᱝ ᱯᱷᱨᱮᱥ ᱵᱟᱲᱟ ᱠᱟᱛᱮ ᱜᱮ ᱱᱟᱦᱟᱜ ᱡᱚᱢᱟᱭ᱾ ᱟᱫᱚ ᱮᱠᱪᱩᱭᱮᱞᱤ ᱩᱱᱤ ᱫᱚ ᱞᱟᱹᱭᱮᱫ ᱛᱟᱦᱮᱱᱟ ᱨᱟᱥᱮ ᱛᱮᱭᱟᱨᱤᱧ᱾ ᱤᱧ ᱞᱟᱹᱭ ᱠᱮᱫᱟ, "ᱵᱟᱝ, ᱵᱟᱝ, ᱛᱮᱦᱮᱧ ᱫᱚ ᱨᱟᱥᱮ ᱟᱞᱚᱢ ᱛᱮᱭᱟᱨᱟ, ᱤᱧ ᱫᱚ ᱠᱚᱥᱟ ᱵᱮᱱᱟᱣᱟᱹᱧ ᱢᱮ᱾ ᱤᱧ ᱫᱚ ᱛᱮᱦᱮᱧ ᱠᱚᱥᱟ ᱥᱟᱶᱛᱮ ᱡᱚᱢ ᱥᱟᱱᱟᱧ ᱠᱟᱱᱟ᱾ ᱟᱹᱰᱤ ᱡᱮᱠᱷᱟ ᱨᱟᱥᱮ ᱛᱮ ᱡᱚᱢ ᱟᱠᱟᱧ, ᱱᱤᱭᱟᱹ ᱡᱮᱠᱷᱟ ᱮᱠᱥᱯᱮᱨᱤᱢᱮᱱᱴ ᱡᱮ ᱠᱚᱥᱟ ᱛᱮ ᱪᱮᱫᱠᱟ ᱵᱩᱡᱷᱟᱹᱜᱼᱟ᱾" ᱟᱫᱚ ᱵᱟᱝ ᱵᱤᱞᱚᱢ ᱠᱟᱛᱮ ᱪᱚᱞᱚ ᱢᱤᱫᱴᱤᱡ ᱨᱤᱵᱷᱤᱭᱩ ᱥᱟ ᱢᱤᱫᱴᱤᱡ ᱮᱢᱟ ᱯᱮᱧ, ᱛᱟᱨᱯᱚᱨᱮ ᱮᱠᱫᱚᱢ, ᱮᱠᱫᱚᱢ ᱯᱩᱨᱟᱹ ᱯᱷᱟᱴᱟᱯᱷᱟᱴᱤ᱾ ᱢᱟᱱᱮ, ᱟᱨ ᱪᱮᱫ ᱞᱟᱹᱭᱟᱹᱧ, ᱥᱩᱠᱨᱤ ᱡᱤᱞ ᱚᱠᱚᱭ ᱠᱩᱥᱤᱜ ᱜᱮᱭᱟ ᱯᱮ, ᱵᱟᱰᱟᱭ ᱜᱮᱭᱟ ᱯᱮ ᱛᱚ᱾ ᱛᱚ ᱯᱩᱨᱟᱹ ᱢᱟᱱᱮ, ᱟᱦᱟ᱾ ᱯᱩᱨᱟᱹ ᱯᱷᱟᱴᱟᱯᱷᱟᱴᱤ ᱦᱩᱭ ᱟᱠᱟᱱᱟ᱾ ᱟᱜᱮ ᱡᱚᱢ ᱞᱟᱹᱜᱤᱫ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱹᱰᱤ ᱦᱩᱰᱤᱧ ᱥᱟ ᱵᱞᱚᱜ ᱛᱟᱦᱮᱸ ᱞᱮᱱᱟ, ᱧᱮᱞ ᱠᱮᱜᱼᱟ ᱯᱮ ᱪᱮᱠᱟᱛᱮ ᱪᱟᱞᱟᱜ, ᱢᱟᱱᱮ ᱪᱟᱞᱟᱣ ᱞᱮᱱᱟᱞᱤᱧ ᱫᱟᱹᱭ ᱛᱟᱠᱚ ᱴᱷᱮᱱ, ᱫᱟᱫᱟ ᱛᱟᱠᱚ ᱴᱷᱮᱱ᱾ ᱚᱸᱰᱮ ᱜᱮ ᱦᱚᱨ ᱨᱮ ᱧᱟᱢ ᱠᱮᱜᱼᱟ ᱞᱤᱧ ᱛᱚ ᱥᱩᱠᱨᱤ ᱡᱤᱞ᱾ ᱛᱚ ᱢᱤᱫᱴᱤᱡ ᱵᱟᱝ ᱢᱮᱱᱩ ᱛᱟᱦᱮᱸ ᱞᱮᱱᱟ, ᱦᱩᱯᱴᱟᱹ ᱜᱮ ᱢᱮᱱᱩ ᱛᱟᱹᱞᱤᱧᱟ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱢᱤᱫᱴᱤᱡ ᱦᱩᱰᱤᱧ ᱥᱟ ᱟᱥᱟ ᱤᱧ ᱠᱩᱥᱤᱭᱟᱜᱼᱟ ᱯᱮ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱫᱮᱠᱷᱟ ᱟᱵᱚᱱ ᱱᱮᱠᱥᱴ ᱵᱷᱤᱰᱤᱭᱳ ᱨᱮ᱾ ᱟᱨ ᱛᱮᱦᱮᱧ ᱫᱚ ᱱᱟᱦᱟᱜ ᱱᱚᱣᱟ ᱢᱩᱪᱟᱹᱫ ᱵᱷᱤᱰᱤᱭᱳ, ᱯᱩᱱᱮ ᱥᱮᱱ ᱦᱩᱭᱩᱜ ᱛᱟᱹᱞᱤᱧᱟ᱾ ᱱᱮᱠᱥᱴ ᱵᱷᱤᱰᱤᱭᱳ ᱨᱮ ᱱᱟᱦᱟᱜ ᱧᱮᱞᱟ ᱯᱮ ᱟᱹᱞᱤᱧ ᱨᱩᱣᱟᱹᱲᱚᱜ ᱠᱟᱱᱟᱞᱤᱧ ᱱᱟᱦᱟᱜ᱾ ᱛᱚ ᱛᱟᱦᱮᱱ ᱛᱟᱵᱚᱱ ᱯᱮ ᱟᱹᱞᱤᱧ ᱥᱟᱶᱛᱮ ᱱᱚᱝᱠᱟ ᱜᱮ, ᱟᱯᱮ ᱠᱚᱣᱟᱜ ᱥᱚᱨᱮᱥ ᱫᱩᱞᱟᱹᱲ ᱥᱚᱨᱴᱥ ᱨᱮ ᱡᱮᱢᱛᱤ ᱮᱢᱮᱜᱼᱟ ᱯᱮ, ᱵᱷᱤᱰᱤᱭᱳ ᱨᱮᱦᱚᱸ ᱮᱢᱟᱞᱤᱧ ᱯᱮ᱾ ᱛᱚ ᱫᱮᱠᱷᱟ ᱵᱚᱱ, ᱵᱟᱭ ᱵᱟᱭ, ᱴᱟᱴᱟ, ᱥᱟᱹᱜᱩᱱ ᱧᱤᱫᱟᱹ᱾ ᱟᱫᱚ ᱵᱟᱝ ᱛᱟᱦᱮᱸ ᱫᱟᱲᱮᱭᱟᱜ ᱠᱷᱟᱱ ᱡᱚᱢ ᱞᱟᱹᱜᱤᱫ᱾